ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱱᱤᱛᱚᱝ ᱢᱮᱱᱟᱜ ᱟᱠᱟᱫ ᱞᱤᱧᱟ ᱪᱷᱟᱛᱚ ᱪᱮᱛᱟᱱ ᱨᱮ, ᱟᱨ ᱟᱹᱰᱤ ᱪᱮᱦᱨᱟ ᱦᱚᱭᱮᱜᱼᱟᱭ, ᱨᱮᱭᱟᱲ ᱨᱮᱭᱟᱲ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱪᱷᱟᱛᱚ ᱪᱮᱛᱟᱱ ᱠᱷᱚᱱᱟᱜ ᱟᱵᱚ ᱴᱟᱣᱩᱱᱥᱤᱯ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱫᱤᱱ ᱵᱮᱲᱟ ᱠᱚᱫᱚ ᱥᱚᱠᱛᱚ ᱥᱤᱛᱩᱝ ᱫᱚ ᱠᱷᱟᱹᱞᱤ ᱡᱟᱨᱟᱞ ᱡᱟᱨᱟᱞ ᱵᱮᱥ ᱦᱚᱸ ᱜᱮ ᱵᱟᱝ ᱵᱩᱡᱷᱟᱹᱜᱼᱟ᱾ ᱟᱨ ᱱᱤᱛᱚᱝ ᱡᱚᱦᱚᱜ ᱫᱚ ᱦᱟᱹᱨᱭᱟᱹᱲ ᱜᱮ ᱜᱚᱴᱟ ᱧᱮᱞᱚᱜᱼᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮᱞᱤᱧ ᱮᱛᱚᱦᱚᱵᱮᱜᱼᱟ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱱᱚᱛᱮ ᱨᱮ ᱥᱟᱨ ᱢᱮᱱᱟᱭᱟ, ᱫᱷᱩᱛᱤ ᱥᱟᱨ, ᱡᱚᱦᱟᱨ ᱧᱚᱜ ᱢᱮ᱾ ᱥᱟᱱᱟᱢ ᱠᱚᱜᱮ ᱡᱚᱦᱟᱨ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱪᱮᱫ ᱤᱧ ᱢᱮᱱᱟ? ᱱᱚᱜᱼᱚ ᱱᱚᱝᱠᱟ ᱪᱟᱹᱞᱩ ᱟᱠᱟᱱᱟ᱾ ᱟᱨ ᱪᱮᱫ ᱮᱢ ᱫᱷᱩᱛᱤᱭᱮᱱᱟ? ᱟᱨ ᱛᱟᱹᱦᱩᱸ ᱟᱢ ᱫᱚ ᱫᱷᱩᱛᱤ ᱥᱟᱨ ᱜᱮ ᱱᱟᱦᱟᱜ ᱠᱚ ᱧᱩᱛᱩᱢ ᱢᱮᱭᱟ ᱱᱟᱦᱟᱜ᱾ ᱤᱧ ᱢᱟ ᱡᱟᱦᱟᱸ ᱧᱩᱛᱩᱢ ᱠᱮᱫ ᱢᱮᱭᱟ ᱫᱷᱩᱛᱤ ᱥᱟᱨ, ᱟᱨ ᱱᱟᱦᱟᱜ ᱫᱷᱩᱛᱤ ᱥᱟᱨ ᱜᱮᱠᱚ ᱧᱩᱛᱩᱢ ᱢᱮᱭᱟ᱾ ᱱᱚᱜᱼᱚ ᱱᱚᱝᱠᱟ ᱛᱟᱵᱚᱱ ᱪᱟᱹᱞᱩ ᱟᱠᱟᱱᱟ᱾ ᱛᱚ ᱱᱤᱛᱚᱝ, ᱦᱳᱭ, ᱱᱚᱜᱼᱚᱭ ᱪᱷᱟᱛᱚ ᱪᱮᱛᱟᱱ ᱤᱧ ᱦᱮᱡ ᱟᱠᱟᱱᱟ, ᱢᱮᱱᱮᱫᱼᱟᱭ ᱱᱚᱰᱮ ᱠᱟᱹᱴᱤᱡ ᱚᱞᱚᱜ ᱮ ᱞᱟᱹᱭ ᱧᱚᱜ ᱤᱧ ᱞᱟᱹᱜᱤᱫᱚᱜ᱾ ᱟᱨ ᱨᱩᱢ ᱠᱚᱨᱮ ᱢᱟ ᱟᱹᱰᱤ ᱡᱳᱨ ᱩᱫᱽᱜᱟᱹᱨ ᱵᱩᱡᱷᱟᱹᱜ ᱠᱟᱱᱟ ᱥᱮ, ᱚᱱᱟ ᱤᱫᱤ ᱛᱮ ᱱᱟᱦᱟᱜ ᱱᱚᱜᱼᱚᱭ ᱪᱷᱟᱛᱚ ᱪᱮᱛᱟᱱ ᱞᱤᱧ ᱦᱮᱡ ᱟᱠᱟᱱᱟ᱾ ᱟᱨ ᱱᱚᱛᱮ ᱨᱮ ᱠᱚᱢ ᱥᱚᱢ ᱚᱞ ᱵᱟᱲᱟ ᱧᱚᱜ ᱠᱟᱛᱮ ᱟᱨ ᱫᱟᱬᱟ ᱵᱟᱲᱟ ᱟᱨᱦᱚᱸ ᱱᱟᱦᱟᱜ ᱥᱮᱱᱚᱜ ᱟᱹᱞᱤᱧ ᱥᱮ᱾ ᱦᱳᱭ, ᱦᱳᱭ᱾ ᱛᱚ ᱴᱷᱤᱠ ᱜᱮᱭᱟ ᱛᱚᱵᱮ, ᱟᱨ ᱛᱮᱦᱮᱧ ᱱᱟᱦᱟᱜ ᱪᱮᱫ ᱯᱟᱲᱦᱟᱣᱤᱧ ᱠᱟᱱᱟᱭ ᱛᱟᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ ᱟᱨ ᱛᱚ ᱫᱮᱞᱟ ᱮᱛᱚᱦᱚᱵ ᱞᱮᱜᱮ ᱵᱚᱱ᱾ ᱱᱤᱭᱟᱹ ᱢᱟᱲᱟᱝ ᱵᱷᱤᱰᱤᱭᱳ ᱨᱮ ᱡᱟᱦᱟᱸᱢ ᱞᱟᱹᱭ ᱞᱮᱫ ᱛᱟᱦᱮᱱ ᱜᱟᱢᱪᱷᱟ ᱫᱷᱩᱛᱤ ᱠᱟᱛᱷᱟ, ᱚᱱᱟ ᱫᱚ ᱥᱟᱹᱨᱤ ᱜᱮ ᱪᱮ ᱠᱷᱟᱹᱞᱤ ᱜᱮᱢ ᱮᱲᱮ ᱠᱟᱱᱟ? ᱤᱧ ᱫᱚ ᱵᱟᱹᱧ ᱯᱟᱹᱛᱭᱟᱹᱣ ᱫᱷᱟᱨᱟᱜ ᱠᱟᱱᱟ᱾ ᱟᱢ ᱰᱨᱟᱢᱟ ᱚᱞᱚᱱᱤᱭᱟᱹ ᱠᱟᱱᱟᱢ ᱥᱮ ᱯᱟᱪᱷᱮᱱᱮᱢ ᱮᱲᱮ ᱠᱟᱱᱟ ᱪᱮ ᱚᱱᱟ ᱠᱚ? ᱦᱮᱸ? ᱵᱟᱝ, ᱮᱲᱮ ᱠᱟᱛᱷᱟ ᱫᱚ ᱵᱟᱝ ᱠᱟᱱᱟ, ᱚᱱᱟ ᱫᱚ ᱥᱟᱹᱨᱤ ᱜᱷᱚᱴᱚᱱᱟ ᱠᱟᱱ ᱜᱮᱭᱟ᱾ ᱵᱟᱠᱷᱟᱱ ᱠᱟᱹᱱᱦᱟᱹᱭᱮᱢ ᱠᱩᱞᱤ ᱫᱟᱲᱮᱭᱟᱭᱟ, ᱠᱟᱹᱱᱦᱟᱹᱭ᱾ ᱤᱧ ᱰᱟᱣᱩᱴ ᱜᱤᱧ ᱵᱩᱡᱷᱟᱹᱣᱟ, ᱚᱱᱟ ᱤᱫᱤ ᱛᱤᱧ ᱢᱮᱱᱟ, ᱦᱟᱯᱮ ᱥᱮᱧ ᱟᱞᱮ ᱠᱩᱞᱤ ᱢᱮᱭᱟ᱾ ᱠᱞᱟᱥᱢᱮᱴ ᱠᱚ ᱡᱟᱦᱟᱸ ᱛᱤᱱᱟᱹᱜ ᱢᱮᱱᱟᱜ ᱠᱚᱣᱟ ᱱᱟᱦᱟᱜ, ᱥᱟᱭᱮᱱᱥ ᱵᱟᱞᱟ, ᱦᱮᱸ᱾ MSc ᱡᱟᱦᱟᱸ ᱠᱚ ᱚᱞᱚᱜ ᱠᱟᱱ ᱛᱟᱦᱮᱸᱫ, ᱦᱮᱸ᱾ ᱮᱴᱟᱜ ᱠᱚᱫᱚ ᱢᱟᱱᱮ ᱪᱮᱫ, ᱟᱠᱚᱣᱟᱜ ᱫᱚ ᱠᱞᱟᱥ ᱚᱱᱠᱟ ᱦᱩᱭᱩᱜ ᱜᱮ ᱛᱟᱦᱮᱸᱫ᱾ ᱟᱞᱮᱨᱮᱱ ᱯᱷᱟᱠᱩᱞᱴᱤ ᱚᱱᱠᱟ ᱵᱟᱠᱚ ᱛᱟᱦᱮᱸ ᱠᱟᱱᱟ, ᱯᱷᱟᱥᱴ ᱵᱮᱪ ᱪᱮ᱾ ᱦᱮᱸ᱾ ᱮᱱᱠᱷᱟᱱ ᱠᱤᱴ ᱤᱭᱩᱱᱤᱵᱷᱟᱨᱥᱤᱴᱤ ᱠᱷᱚᱱ ᱠᱚ ᱦᱚᱦᱚ ᱟᱠᱚᱣᱟ, ᱟᱠᱚᱣᱟᱜ ᱥᱚᱢᱚᱭ ᱧᱮᱞ ᱠᱟᱛᱮᱱ ᱠᱚ ᱦᱤᱡᱩᱜᱼᱟ᱾ ᱟᱨ ᱟᱞᱮ ᱨᱩᱢ ᱞᱮ ᱧᱮᱞᱟ, ᱚᱠᱟ ᱨᱩᱢ ᱯᱷᱟᱸᱠᱟ ᱜᱮᱭᱟ, ᱚᱱᱟ ᱦᱤᱥᱟᱹᱵ ᱟᱠᱚ ᱞᱮ ᱠᱷᱚᱵᱚᱨ ᱟᱠᱚᱣᱟ ᱡᱮ ᱨᱩᱢ ᱢᱮᱱᱟᱜᱼᱟ ᱯᱷᱟᱸᱠᱟ ᱜᱮᱭᱟ, ᱠᱞᱟᱥ ᱤᱫᱤᱭᱟ ᱵᱚᱱ᱾ ᱚᱱᱠᱟ ᱦᱩᱭᱩᱜ ᱛᱟᱦᱮᱸᱫ᱾ ᱟᱨ ᱱᱤᱛᱚᱝ ᱫᱚ ᱠᱤᱥ ᱤᱭᱩᱱᱤᱵᱷᱟᱨᱥᱤᱴᱤ ᱠᱮᱜᱼᱟ ᱥᱮ ᱠᱚ, ᱩᱱ ᱡᱚᱦᱚᱜ ᱫᱚ ᱠᱤᱥ ᱤᱭᱩᱱᱤᱵᱷᱟᱨᱥᱤᱴᱤ ᱫᱚ ᱵᱟᱝᱟ, ᱠᱤᱴ ᱤᱭᱩᱱᱤᱵᱷᱟᱨᱥᱤᱴᱤ ᱟᱱᱰᱟᱨ ᱨᱮᱜᱮ ᱟᱞᱮ ᱫᱚᱞᱮ ᱛᱟᱦᱮᱸ ᱠᱟᱱ ᱛᱟᱦᱮᱸᱫ, ᱯᱷᱟᱥᱴ ᱵᱮᱪ ᱦᱤᱥᱟᱹᱵ ᱛᱮ᱾ ᱢᱮᱱᱠᱷᱟᱱ ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱠᱟᱹᱱᱦᱟᱹᱭ ᱢᱩᱨᱢᱩ ᱵᱟᱜᱷᱟ ᱠᱚᱲᱟ, ᱩᱱᱤ ᱢᱟᱲᱟᱝ ᱮ ᱧᱮᱞ ᱠᱮᱫᱮᱭᱟ᱾ ᱩᱱᱤ ᱫᱚᱭ ᱵᱷᱟᱹᱵᱤ ᱠᱮᱜᱼᱟ ᱩᱨᱢᱟᱹᱞ ᱠᱟᱱᱟ ᱛᱟᱭ ᱯᱟᱞᱮᱫ, ᱯᱚᱠᱮᱴ ᱠᱷᱚᱱ ᱵᱩᱡᱩᱨ ᱮᱱᱟ᱾ ᱚᱱᱟ ᱡᱤᱞᱤᱧ ᱯᱮᱱᱴ ᱫᱚ ᱪᱮᱫ ᱞᱮᱠᱟ? ᱚᱱᱟ ᱫᱚ, ᱚᱱᱟ ᱢᱟ ᱦᱟᱸᱰᱮ ᱛᱷᱚᱯᱟ ᱫᱷᱟᱹᱵᱤᱡ ᱯᱮᱱᱴ ᱯᱮ ᱦᱚᱨᱚᱜ ᱚᱱᱟ ᱫᱚ ᱤᱭᱟᱹ ᱜᱟᱢᱪᱷᱟ ᱠᱟᱱ ᱫᱚ, ᱪᱮᱫ ᱤᱧ ᱢᱮᱛᱟᱢᱟ, ᱱᱟᱭᱞᱚᱱ ᱨᱮᱱᱟᱝ ᱠᱟᱱᱟ᱾ ᱚᱱᱟ ᱫᱤᱱᱮᱢ ᱥᱟᱵ ᱞᱮᱠᱷᱟᱱ ᱫᱚ ᱛᱟᱭᱚᱢ ᱫᱚ ᱤᱭᱟᱹᱜᱼᱟ, ᱪᱮ ᱢᱟᱥᱮ, ᱯᱤᱴᱤ ᱯᱤᱴᱤ ᱠᱟᱛᱮ ᱫᱚ ᱦᱩᱰᱤᱧᱚᱜᱼᱟ ᱚᱱᱟ ᱫᱚ᱾ ᱮᱱᱠᱷᱟᱱ ᱩᱱᱤ ᱫᱚ ᱪᱮᱫ ᱪᱮᱠᱟ ᱟᱠᱟᱱᱟ, ᱯᱤᱡᱤ ᱯᱟᱨᱴ 1 ᱯᱚᱨᱤᱠᱠᱷᱟ ᱠᱚ ᱪᱟᱵᱟ ᱠᱟᱛᱮᱱ ᱜᱨᱤᱥᱢᱚ ᱪᱷᱩᱴᱤ ᱦᱩᱭᱩᱜᱼᱟ, ᱥᱟᱢᱟᱨ ᱵᱷᱮᱠᱮᱥᱚᱱ᱾ ᱮᱱᱠᱷᱟᱱ ᱟᱞᱮᱭᱟᱜ ᱨᱩᱢ ᱨᱮᱜᱮ ᱡᱟᱦᱟᱸ ᱱᱟᱦᱟᱜ ᱟᱹᱜᱩ ᱨᱩᱣᱟᱹᱲ ᱞᱮᱠᱟᱱ ᱡᱤᱱᱤᱥ ᱠᱚᱫᱚᱞᱮ ᱵᱟᱹᱜᱤ ᱦᱚᱴᱚᱣᱟᱜᱼᱟ ᱚᱸᱰᱮ ᱜᱮ᱾ ᱮᱱᱠᱷᱟᱱ ᱚᱱᱟ ᱪᱷᱩᱴᱤ ᱵᱷᱤᱛᱨᱤ ᱨᱮ ᱩᱱᱠᱩ ᱯᱤᱭᱚᱱ ᱠᱚ, ᱥᱩᱯᱟᱨᱵᱷᱟᱭᱡᱟᱨ ᱠᱚ, ᱚᱱᱟ ᱠᱚᱫᱚ ᱠᱚ ᱤᱭᱟᱹ ᱠᱷᱟᱹᱞᱤ ᱠᱮᱜᱼᱟ ᱠᱚ ᱚᱱᱟ ᱨᱩᱢ ᱫᱚ᱾ ᱚᱱᱟ ᱨᱩᱢ ᱠᱚ ᱠᱷᱟᱹᱞᱤ ᱠᱮᱫ ᱠᱷᱟᱱ ᱚᱱᱟ ᱡᱟᱦᱟᱸ ᱥᱟᱢᱟᱱ ᱠᱚᱫᱚ ᱦᱟᱱᱛᱮ ᱱᱟᱛᱮ ᱠᱮᱜᱼᱟ ᱠᱚ, ᱟᱫ ᱮᱱᱟ ᱵᱳᱦᱤ ᱯᱚᱛᱨᱚ ᱠᱚ᱾ ᱮᱱᱠᱷᱟᱱ ᱩᱱᱤᱭᱟᱜ ᱦᱚᱸ ᱚᱱᱠᱟ ᱜᱮ ᱟᱫ ᱮᱱᱟ᱾ ᱟᱡ ᱱᱟᱦᱟᱜ ᱮ ᱢᱮᱱᱮᱫᱼᱟ, "ᱛᱚ ᱤᱧᱟᱹᱜ ᱢᱟ ᱥᱟᱢᱟᱱ ᱢᱟ ᱚᱸᱰᱮ ᱜᱮ ᱢᱮᱱᱟᱜᱼᱟ᱾" ᱚᱸᱰᱮ ᱜᱮ, ᱦᱳᱭ᱾ ᱮᱱᱠᱷᱟᱱ ᱩᱱᱤᱭᱟᱜ ᱦᱚᱸ ᱟᱫ ᱮᱱᱟ᱾ ᱮᱱᱠᱷᱟᱱ ᱯᱨᱟᱭ ᱴᱟᱭᱤᱢ ᱩᱱᱤ ᱫᱚ ᱜᱟᱢᱪᱷᱟ ᱧᱚᱜ ᱠᱚᱜ ᱜᱮᱭᱟ᱾ ᱛᱚ ᱜᱟᱢᱪᱷᱟ ᱧᱚᱜ ᱠᱚᱜᱼᱟ, ᱮᱱᱠᱷᱟᱱ ᱚᱱᱟ ᱫᱤᱱ ᱥᱟᱵ ᱥᱟᱵ ᱛᱮ ᱚᱱᱟ ᱫᱚ ᱜᱚᱸᱡᱽᱲᱟᱣ ᱤᱭᱟᱹᱭᱮᱱᱟ᱾ ᱟᱫᱚ ᱜᱤᱛᱤᱡᱼᱟ ᱩᱱᱤ ᱫᱚ ᱟᱯᱱᱟᱨ ᱞᱮᱠᱟ, ᱩᱱᱤ ᱦᱚᱸ ᱯᱟᱛᱞᱟ ᱦᱚᱲ ᱠᱟᱱᱟᱭ, ᱯᱟᱛᱞᱟ ᱦᱚᱲ ᱠᱟᱱᱟᱭ, ᱛᱟᱨᱯᱚᱨᱮ ᱯᱷᱮᱰ ᱦᱚᱲ ᱠᱟᱱᱟᱭ᱾ ᱜᱤᱛᱤᱡᱼᱟ ᱱᱚᱝᱠᱟ, ᱢᱟᱱᱮ ᱠᱮᱱᱰᱨᱚᱢ ᱞᱮᱠᱟ ᱜᱩᱞᱟᱹᱭ ᱜᱩᱞᱟᱹᱭ ᱜᱤᱛᱤᱡᱼᱟ᱾ ᱩᱱᱟᱹᱜ ᱜᱩᱞᱟᱹᱭ᱾ ᱩᱱᱤ ᱰᱩᱸᱵᱩᱜ ᱢᱤᱫ ᱠᱚᱜᱼᱟᱭ᱾ ᱰᱩᱸᱵᱩᱜ ᱢᱤᱫ ᱠᱚᱜᱼᱟᱭ᱾ ᱰᱚᱢᱟᱱ ᱴᱩᱰᱩ, ᱤᱭᱟᱹ ᱢᱟᱹᱴᱤᱭᱟᱹᱲ ᱨᱤᱱᱤᱡ ᱠᱚᱲᱟ, ᱢᱤᱛᱟᱹᱧ ᱠᱟᱱᱟ, "ᱵᱚᱭᱦᱟ, ᱱᱩᱭ ᱫᱚ ᱚᱠᱟ ᱯᱞᱟᱴᱯᱷᱚᱨᱢ ᱨᱮᱞᱣᱮ ᱥᱴᱮᱥᱚᱱ ᱠᱷᱚᱱ ᱵᱤᱱ ᱟᱹᱜᱩ ᱠᱮᱫᱮᱭᱟ ᱪᱮ ᱪᱮᱫ?" ᱚᱱᱠᱟᱧᱟ᱾ ᱵᱟᱝ ᱤᱧ ᱢᱮᱛᱟᱭ ᱠᱟᱱᱟ, "ᱞᱮᱯᱲᱟ ᱦᱟᱱᱟ ᱠᱩᱢᱵᱽᱲᱩ ᱠᱮᱭᱟ ᱠᱚ, ᱚᱱᱟ ᱪᱤᱠᱟ ᱱᱩᱭ ᱯᱚᱨᱤᱥᱛᱷᱤᱛᱤ ᱱᱚᱝᱠᱟ ᱟᱠᱟᱱᱟ᱾" ᱛᱟᱨᱯᱚᱨᱮ ᱮᱱᱠᱷᱟᱱ ᱜᱤᱛᱤᱡ ᱡᱚᱦᱚᱜ ᱫᱚ ᱱᱚᱝᱠᱟᱭ ᱥᱟᱵ ᱢᱤᱫ ᱠᱟᱜᱼᱟ ᱵᱟᱱᱟᱨ ᱯᱟᱥᱴᱟ ᱥᱮᱫ ᱟᱨ ᱜᱤᱛᱤᱡ ᱠᱚᱜᱼᱟ ᱱᱚᱝᱠᱟ᱾ ᱚᱱᱟ ᱦᱚᱸ ᱥᱟᱵ ᱠᱟᱛᱮ ᱚᱱᱠᱟ ᱜᱮ ᱡᱟᱹᱯᱤᱫ ᱠᱟᱜᱼᱟᱭ᱾ ᱦᱮᱸ, ᱚᱱᱟ ᱪᱤᱠᱟ ᱚᱱᱟ ᱫᱚ ᱧᱩᱨ ᱮᱱᱟ ᱛᱟᱭ, ᱵᱟᱝᱠᱷᱟᱱ ᱥᱮᱬᱟ ᱫᱷᱟᱨᱟ ᱜᱟᱢᱪᱷᱟ ᱫᱚ ᱩᱱᱟᱹᱜ ᱵᱟᱭ ᱧᱩᱨᱩᱜᱼᱟ᱾ ᱟᱨ ᱤᱧᱟᱹᱜ ᱦᱚᱸ ᱚᱱᱠᱟ ᱞᱮᱱᱟ ᱢᱤᱫ ᱫᱷᱟᱣ, ᱤᱧᱟᱹᱜ ᱫᱚ ᱜᱟᱢᱪᱷᱟ ᱫᱷᱩᱛᱤ ᱫᱚ ᱵᱟᱝᱟ, ᱤᱱᱟᱨ ᱛᱤᱧ ᱚᱱᱠᱟᱭᱮᱱᱟ᱾ ᱟᱞᱮ ᱢᱟ ᱱᱚᱝᱠᱟ ᱡᱟᱦᱟᱸ ᱛᱤᱱ ᱨᱮᱜᱮ ᱠᱞᱟᱥ ᱠᱚ ᱦᱚᱦᱚ ᱞᱮᱭᱟ ᱥᱮ, ᱟᱞᱮ ᱱᱤᱡᱮᱨ ᱨᱮᱱ ᱯᱨᱚᱯᱷᱮᱥᱚᱨ ᱵᱟᱠᱚ ᱛᱟᱦᱮᱸ ᱠᱟᱱᱟ, ᱠᱤᱴ ᱤᱭᱩᱱᱤᱵᱷᱟᱨᱥᱤᱴᱤ ᱠᱷᱚᱱ ᱠᱚ ᱦᱤᱡᱩᱜ ᱛᱟᱦᱮᱸᱫ᱾ ᱟᱨ ᱡᱟᱦᱟᱸ ᱯᱞᱟᱥ 2 ᱵᱤᱮᱥᱥᱤ ᱠᱚᱨᱮ ᱠᱚ ᱯᱟᱲᱦᱟᱣ ᱞᱮ ᱛᱟᱦᱮᱸᱫ, ᱡᱚᱥᱳᱵᱚᱱᱛᱚ ᱫᱟᱥ ᱥᱟᱨ ᱦᱩᱭᱮᱱᱟ, ᱢᱚᱫᱷᱩᱥᱢᱤᱛᱟ ᱢᱮᱰᱟᱢ ᱦᱩᱭᱮᱱᱟ, ᱛᱟᱨᱯᱚᱨᱮ ᱟᱨ ᱛᱤᱱᱟᱹᱜ ᱜᱟᱱ ᱪᱚ ᱱᱟᱣᱟ ᱠᱚ, ᱩᱱᱠᱩ ᱢᱟ ᱯᱞᱟᱥ 3 ᱦᱚᱭ ᱜᱨᱟᱡᱩᱭᱮᱥᱚᱱ, BSc final year ᱫᱚ ᱟᱫᱚ ᱵᱟᱠᱚ ᱫᱟᱲᱮᱭᱟᱜᱼᱟ, ᱚᱱᱠᱟᱱ ᱯᱟᱴᱷᱚᱠ ᱠᱚ ᱛᱟᱦᱮᱱᱟ᱾ ᱮᱱᱠᱷᱟᱱ ᱫᱚ PG ᱨᱮᱫᱚ ᱩᱱᱠᱩ ᱫᱚᱠᱚ ᱢᱮᱱᱟ, "ᱟᱞᱮ ᱢᱟ ᱵᱟᱞᱮ ᱯᱟᱲᱦᱟᱣ ᱫᱟᱲᱮᱭᱟᱯᱮᱭᱟ, ᱪᱮᱥᱴᱟᱭᱮᱫᱼᱟ ᱞᱮ ᱦᱟᱱᱛᱮ ᱠᱤᱴ ᱤᱭᱩᱱᱤᱵᱷᱟᱨᱥᱤᱴᱤ ᱠᱷᱚᱱ ᱞᱮ ᱦᱚᱦᱚ ᱟᱠᱚᱣᱟ᱾" ᱛᱚ ᱚᱱᱠᱟ ᱟᱨᱮᱧᱡᱽ ᱠᱟᱛᱮᱫ ᱠᱞᱟᱥ ᱦᱩᱭᱩᱜ ᱛᱟᱦᱮᱸᱫ᱾ ᱠᱷᱟᱱ ᱯᱨᱟᱭ ᱴᱟᱭᱤᱢ ᱟᱞᱮ ᱫᱚ ᱫᱟᱠᱟ ᱡᱚᱢ ᱠᱟᱛᱮᱫ ᱞᱮ ᱜᱤᱛᱤᱡ ᱠᱚᱜ ᱛᱟᱦᱮᱸᱫ, ᱢᱟᱥᱴᱟᱨ ᱢᱟ ᱟᱞᱮ ᱞᱟᱹᱜᱤᱫ ᱢᱟ ᱵᱟᱹᱱᱩᱜ ᱠᱚᱣᱟ᱾ ᱯᱷᱟᱥᱴ ᱵᱮᱪ ᱠᱟᱛᱷᱟ ᱱᱚᱜᱼᱚᱭ ᱱᱚᱝᱠᱟ ᱛᱟᱦᱮᱸ ᱠᱟᱱᱟ᱾ ᱱᱤᱛᱚᱝ ᱫᱚ ᱟᱹᱰᱤ ᱜᱟᱱ ᱰᱮᱵᱷᱞᱚᱯ ᱮᱱᱟ, ᱪᱮᱠᱟᱛᱮ ᱠᱤᱥ ᱤᱭᱩᱱᱤᱵᱷᱟᱨᱥᱤᱴᱤ ᱥᱚᱛᱚᱱᱛᱨᱚ ᱢᱟᱱᱱᱚᱛᱟᱭ ᱧᱟᱢ ᱠᱮᱜᱼᱟ, ᱚᱱᱟ ᱤᱫᱤ ᱠᱟᱛᱮᱫ᱾ ᱛᱚ ᱤᱧᱟᱹᱜ ᱦᱚᱸ ᱚᱱᱠᱟ ᱜᱮ ᱢᱤᱫ ᱫᱷᱟᱣ ᱦᱩᱭᱮᱱᱟ, ᱦᱚᱨᱚᱵᱚᱨᱚᱭᱮᱱᱟᱹᱧ᱾ ᱤᱧ ᱫᱚ ᱜᱟᱢᱪᱷᱟ ᱫᱚ ᱫᱷᱩᱛᱤ ᱞᱮᱱ ᱜᱤᱭᱟᱹᱧ, ᱟᱫᱚᱧ ᱯᱟᱞᱟᱴᱚᱜ ᱠᱟᱱᱟ ᱱᱟᱦᱟᱜ, ᱯᱟᱞᱟᱴᱚᱜ ᱠᱟᱹᱱᱟᱹᱧ ᱤᱧ ᱫᱚ ᱡᱟᱦᱟᱸ ᱞᱮᱠᱟ ᱩᱱᱠᱩ ᱟᱨᱢᱤ ᱠᱚ ᱵᱟᱱᱫᱩᱠ ᱫᱚᱠᱚ ᱨᱮᱰᱤ ᱨᱮᱠᱚ ᱫᱚᱦᱚ ᱠᱟᱜᱼᱟ, ᱛᱤᱱ ᱡᱚᱠᱷᱚᱱ ᱦᱟᱸᱜ ᱠᱚ ᱠᱚᱞ ᱦᱤᱡᱩᱜᱼᱟ ᱛᱟᱠᱚ, ᱟᱠᱨᱚᱢᱚᱬ, ᱥᱟᱵᱟ ᱠᱚ ᱪᱟᱞᱟᱜ ᱟᱠᱚ᱾ ᱚᱱᱟ ᱞᱮᱠᱟᱜᱮ ᱫᱚᱛᱚ ᱯᱮᱱᱴ ᱠᱚᱫᱚ ᱤᱧ ᱫᱚ ᱨᱮᱰᱤ ᱨᱤᱧ ᱫᱚᱦᱚ ᱠᱟᱜᱼᱟ᱾ ᱚᱱᱟ ᱯᱮᱱᱴ ᱥᱟᱶ ᱛᱮᱜᱮ ᱤᱱᱟᱨ ᱫᱚ ᱠᱟᱹᱡ ᱥᱮᱴᱤᱝ ᱠᱟᱛᱮᱧ ᱫᱚᱦᱚ ᱞᱮᱜᱼᱟ, ᱢᱟᱱᱮ ᱠᱚᱢ ᱴᱟᱭᱤᱢ ᱛᱤᱧ ᱦᱚᱨᱚᱜ ᱢᱟ ᱢᱮᱱᱛᱮ᱾ ᱮᱱᱠᱷᱟᱱ ᱦᱚᱨᱚᱜ ᱠᱮᱜᱼᱟᱹᱧ, ᱦᱚᱨᱚᱜ ᱡᱚᱦᱚᱜ ᱫᱚ ᱢᱤᱫᱴᱤᱡ ᱠᱟᱴᱟ ᱨᱮᱜᱮᱧ ᱥᱟᱢᱵᱟᱣ ᱠᱮᱜᱼᱟ ᱟᱨ ᱢᱤᱫᱴᱤᱡ ᱠᱟᱴᱟ ᱨᱮᱫᱚ ᱵᱟᱹᱧ ᱥᱟᱢᱵᱟᱣ ᱟᱠᱟᱫᱼᱟ᱾ ᱚᱱᱠᱟᱜᱮ ᱦᱚᱨᱚᱜ ᱠᱟᱛᱮ ᱤᱧ ᱪᱟᱞᱟᱣ ᱟᱠᱟᱱᱟ᱾ ᱦᱟᱹᱱᱤ ᱜᱟᱢᱪᱷᱟ ᱵᱟᱞᱟ ᱡᱟᱦᱟᱸ ᱞᱮᱠᱟ ᱫᱟᱬᱟ ᱵᱟᱲᱟᱭ ᱠᱟᱱ ᱛᱟᱦᱮᱸᱫ, ᱧᱩᱨ ᱮᱱᱟ, ᱤᱧᱟᱹᱜ ᱦᱚᱸ ᱚᱱᱠᱟᱜᱮ ᱧᱩᱨ ᱮᱱᱟ᱾ ᱚᱱᱟ ᱫᱚ ᱦᱟᱱᱛᱮ ᱱᱟᱛᱮᱧ ᱠᱚᱭᱚᱜ ᱵᱟᱲᱟ ᱠᱮᱜᱼᱟ, ᱵᱷᱟᱜᱮ ᱵᱮᱥᱟ ᱚᱠᱚᱭ ᱦᱚᱸ ᱵᱟᱠᱚ ᱫᱷᱚᱨᱟ ᱞᱤᱫᱤᱧᱟ᱾ ᱛᱟᱭᱚᱢ ᱱᱚᱝᱠᱟ ᱟᱢ ᱦᱚᱸ ᱦᱤᱱᱟᱹᱝ ᱱᱚᱝᱠᱟ ᱚᱠᱚᱭ ᱠᱚ, ᱟᱢ ᱱᱤᱛᱚᱝ ᱪᱮᱫ ᱞᱮᱠᱟ ᱩᱱᱤ ᱵᱩᱨᱩᱰᱤ ᱵᱷᱟᱭ ᱞᱟᱹᱭ ᱠᱟᱱᱟ ᱥᱮ, ᱟᱢ ᱦᱚᱸ ᱦᱤᱱᱟᱹᱝ ᱚᱱᱠᱟ ᱜᱮᱠᱚ ᱞᱟᱹᱭ ᱵᱟᱲᱟ ᱢᱮᱭᱟ᱾ ᱮᱱᱠᱷᱟᱱ ᱚᱱᱟ ᱚᱪᱚᱜ ᱠᱟᱛᱮ ᱛᱟᱭᱚᱢ ᱨᱩᱢᱟᱞ ᱞᱮᱠᱟ ᱯᱚᱠᱮᱴ ᱨᱤᱧ ᱥᱟᱢᱵᱟᱣ ᱠᱟᱫᱟ᱾ ᱚᱱᱮ ᱚᱱᱠᱟ ᱚᱱᱟ ᱜᱷᱚᱴᱚᱱᱟ᱾ ᱴᱷᱤᱠ ᱜᱮᱭᱟ, ᱪᱮᱫ ᱤᱧ ᱞᱟᱹᱭ ᱟᱢᱟ, ᱯᱷᱚᱨᱢᱩᱞᱟ᱾ ᱯᱷᱚᱨᱢᱩᱞᱟ᱾ ᱟᱹᱰᱤ ᱫᱤᱱ ᱛᱮᱦᱮᱧ ᱫᱚ ᱯᱟᱲᱦᱟᱣ ᱞᱮᱱ ᱫᱚ ᱯᱷᱚᱨᱢᱩᱞᱟ ᱡᱟᱦᱟᱸ ᱢᱮᱴᱨᱤᱠ ᱮ ᱮᱢ ᱞᱮᱫ ᱛᱟᱦᱮᱸᱫ ᱱᱩᱭ 2015 ᱥᱟᱞ ᱨᱮ᱾ ᱮᱱᱠᱷᱟᱱ ᱚᱱᱟ ᱢᱟᱲᱟᱝ ᱨᱮᱱᱟᱜ ᱯᱟᱴᱷᱚ ᱫᱚ ᱡᱚᱛᱚ ᱪᱟᱵᱟ ᱟᱠᱟᱱ ᱛᱟᱭᱟ᱾ ᱚᱱᱟ ᱜᱮ ᱱᱟᱦᱟᱜ ᱤᱧ ᱮᱦᱚᱵ ᱨᱩᱣᱟᱹᱲᱮ ᱠᱟᱱᱟ, a plus b ᱨᱚ ᱦᱳᱞ ᱥᱠᱚᱭᱟᱨ᱾ a plus b ᱨᱚ ᱦᱳᱞ ᱥᱠᱚᱭᱟᱨ᱾ ᱦᱮᱸ᱾ a plus b᱾ ᱢᱚᱱᱮ ᱠᱚᱨᱚ ᱤᱧ ᱫᱚᱧ a ᱠᱟᱱᱟ, ᱟᱢ ᱫᱚᱢ b ᱠᱟᱱᱟ᱾ ᱦᱮᱸ᱾ ᱯᱞᱟᱥ ᱮᱱᱟ ᱞᱟᱝ᱾ ᱟᱪᱪᱷᱟ᱾ ᱢᱟᱱᱮ ᱟᱹᱣᱨᱤ ᱞᱟᱝ ᱵᱟᱯᱞᱟᱜᱼᱟ, ᱚᱱᱠᱟ ᱵᱷᱟᱹᱵᱤ ᱢᱮ᱾ ᱦᱮᱸ᱾ ᱤᱧ ᱫᱚ a plus b᱾ b᱾ ᱟᱞᱟᱝ ᱵᱷᱤᱛᱨᱤ ᱨᱮ ᱢᱤᱫᱴᱤᱡ ᱯᱨᱮᱢᱚ ᱥᱚᱢᱯᱚᱨᱠᱚ ᱦᱩᱭᱱᱟ, ᱫᱩᱞᱟᱹᱲ ᱠᱮᱜᱼᱟ ᱞᱟᱝ᱾ ᱟᱪᱪᱷᱟ᱾ ᱠᱷᱟᱱ ᱯᱞᱟᱥ ᱚᱱᱟ ᱫᱚ᱾ ᱦᱮᱸ᱾ ᱦᱳᱞ ᱥᱠᱚᱭᱟᱨ, ᱢᱟᱱᱮ ᱵᱚᱱᱫᱷᱚᱱᱤ ᱢᱤᱫᱴᱤᱡ ᱛᱟᱦᱮᱸᱭᱮᱱᱟ᱾ A plus B ᱨᱚ ᱦᱳᱞ ᱥᱠᱚᱭᱟᱨ᱾ ᱦᱳᱞ ᱥᱠᱚᱭᱟᱨ ᱢᱟᱱᱮ ᱵᱟᱯᱞᱟᱭᱮᱱᱟ ᱞᱟᱝ᱾ ᱥᱚᱢᱟᱱ A square, ᱢᱟᱱᱮ ᱤᱧᱤᱧ ᱵᱟᱯᱞᱟᱭᱮᱱᱟ, ᱦᱚᱲ ᱠᱚ ᱢᱮᱱᱟ ᱩᱱᱤ ᱵᱟᱯᱞᱟᱭᱮᱱᱟ᱾ ᱵᱟᱯᱞᱟᱭᱮᱱᱟᱭ, ᱯᱷᱟᱨᱱᱟᱭ ᱵᱟᱯᱞᱟᱭᱮᱱᱟ᱾ ᱯᱞᱟᱥ ᱟᱢ ᱦᱚᱸ B square, ᱦᱚᱲ ᱠᱚ ᱢᱮᱱᱟ ᱱᱩᱭ ᱦᱚᱸᱭ ᱵᱟᱯᱞᱟ ᱟᱠᱟᱱᱟ᱾ ᱢᱚᱞᱚᱝ ᱨᱮᱛᱟᱭ ᱥᱤᱸᱫᱩᱨ ᱢᱮᱱᱟᱜᱼᱟ, ᱛᱤ ᱨᱮᱛᱟᱭ ᱢᱮᱲᱦᱮᱫ ᱥᱟᱠᱚᱢ ᱢᱮᱱᱟᱜᱼᱟ᱾ A plus B ᱨᱚ ᱦᱳᱞ ᱥᱠᱚᱭᱟᱨ ᱮᱱᱟ, A square plus B square ᱮᱱᱟ᱾ ᱟᱞᱟᱝ ᱨᱮᱱ ᱵᱟᱨᱭᱟ ᱜᱤᱫᱽᱨᱟᱹ ᱠᱤᱱ ᱦᱩᱭᱩᱜᱼᱟ, ᱢᱤᱫᱴᱤᱡ ᱠᱚᱲᱟ, ᱢᱤᱫᱴᱤᱡ ᱠᱩᱲᱤ᱾ ᱯᱞᱟᱥ 2AB᱾ ᱚᱱᱮ ᱚᱱᱟᱜᱮ ᱯᱷᱚᱨᱢᱩᱞᱟ ᱜᱮᱠᱚ ᱢᱮᱛᱟᱜ ᱠᱟᱱᱟ, A plus B ᱨᱚ whole square equal to A square plus B square plus 2AB᱾ ᱵᱩᱡᱷᱟᱹᱣ ᱮᱱᱟ? ᱱᱚᱝᱠᱟ ᱦᱤᱱᱟᱹᱝ ᱩᱱ ᱡᱚᱦᱚᱜ ᱤᱧ ᱵᱩᱡᱷᱟᱹᱣ ᱠᱚᱜ ᱠᱷᱟᱱ ᱵᱟᱭ ᱦᱤᱱᱟᱹᱝ ᱤᱧ ᱦᱤᱲᱤᱧ ᱠᱮᱭᱟ᱾ ᱱᱚᱝᱠᱟ ᱜᱮ ᱤᱧ ᱢᱤᱫ ᱫᱷᱟᱣ ᱠᱤᱥ ᱨᱮᱜᱮ PG pass out ᱯᱚᱨᱮ, PG part 2 ᱯᱚᱨᱤᱠᱠᱷᱟ ᱠᱚ ᱪᱟᱵᱟ ᱠᱟᱛᱮᱱ, ᱦᱮᱰᱢᱟᱥᱴᱟᱨ ᱛᱟᱦᱮᱸ ᱠᱟᱱᱟ ᱯᱨᱚᱢᱳᱫ ᱯᱟᱛᱨᱚ, ᱩᱱᱤ ᱟᱞᱮ ᱡᱳᱜᱟᱡᱳᱜᱽ ᱠᱮᱫ ᱞᱮᱭᱟ, ᱢᱮᱱᱟ PG ᱯᱤᱞᱟ, ᱯᱷᱟᱭᱱᱟᱞ ᱤᱭᱟᱨ ᱯᱤᱞᱟ ᱦᱤᱡᱩᱜ ᱯᱮ ᱡᱚᱛᱚ᱾ ᱦᱚᱦᱚᱣᱟᱫ ᱞᱮᱭᱟ, ᱢᱮᱱᱟ ᱚᱠᱚᱭ ᱠᱚᱯᱮ ᱢᱟᱥᱴᱟᱨᱚᱜᱼᱟ ᱢᱮᱱᱮᱫᱼᱟ᱾ ᱟᱨ ᱟᱞᱮ ᱢᱟ ᱨᱮᱸᱜᱮᱡ ᱦᱚᱲ, PG ᱯᱟᱲᱦᱟᱣ ᱪᱟᱵᱟᱭᱮᱱ ᱯᱚᱨᱮ ᱪᱮᱫ ᱮᱢ ᱪᱮᱠᱟᱭᱟ ᱟᱹᱛᱩ ᱫᱤᱥᱚᱢ ᱨᱮ? ᱢᱮᱛᱟᱭ ᱠᱟᱹᱱᱟᱹᱧ, "ᱥᱟᱨ, ᱤᱧᱤᱧ ᱢᱟᱥᱴᱟᱨᱚᱜᱼᱟ᱾" ᱟᱫᱚᱭ ᱢᱮᱱᱮᱫᱼᱟ, "ᱴᱷᱤᱠ ᱜᱮᱭᱟ, ᱟᱨ ᱚᱠᱚᱭ ᱠᱚ?" ᱚᱱᱠᱟ ᱜᱮ ᱛᱟᱦᱮᱸ ᱛᱟᱦᱮᱸ ᱛᱮ ᱚᱸᱰᱮ ᱡᱚ ᱵᱤᱨᱚᱠᱛᱚ ᱵᱩᱡᱷᱟᱹᱜᱼᱟ, ᱮᱱᱠᱷᱟᱱ ᱟᱹᱰᱤ ᱦᱚᱲ ᱫᱚᱠᱚ ᱢᱮᱱ ᱠᱮᱜᱼᱟ, "ᱵᱟᱝᱟ, ᱟᱨ ᱵᱟᱞᱮ ᱢᱟᱥᱴᱟᱨᱚᱜᱼᱟ᱾" ᱦᱳᱭ, ᱛᱤ ᱫᱚ ᱵᱟᱠᱚ ᱛᱩᱞ ᱞᱮᱜᱼᱟ᱾ ᱤᱧᱤᱧ ᱛᱩᱞ ᱠᱮᱜᱼᱟ, ᱟᱫᱚᱭ ᱢᱮᱱᱮᱫᱼᱟ, "ᱵᱟᱭᱳᱰᱟᱴᱟ ᱮᱢ ᱠᱟᱛᱮᱱ ᱚᱯᱷᱤᱥ ᱨᱮ ᱮᱢ ᱠᱟᱜ ᱢᱮ", ᱚᱱᱠᱟᱭᱮᱜᱼᱟ᱾ ᱪᱮᱫ ᱠᱚ ᱛᱟᱢ ᱮᱠᱥᱯᱮᱨᱤᱭᱮᱱᱥ ᱢᱮᱱᱟᱜᱼᱟ? ᱟᱫᱚᱧ ᱢᱮᱛᱟᱭ ᱠᱟᱱᱟ, "ᱥᱟᱨ, ᱮᱠᱥᱯᱮᱨᱤᱭᱮᱱᱥ ᱫᱚ ᱵᱟᱹᱱᱩᱜᱼᱟ, ᱚᱲᱟᱜ ᱨᱮ ᱱᱚᱝᱠᱟ ᱥᱟᱢᱟᱨ ᱵᱷᱮᱠᱮᱥᱚᱱ ᱡᱮᱧ ᱴᱤᱭᱩᱥᱚᱱ ᱵᱟᱲᱟ ᱠᱚᱣᱟ᱾" ᱟᱫᱚ ᱚᱱᱟ ᱨᱤᱡᱩᱢ ᱨᱮ ᱚᱞ ᱢᱮ, ᱵᱟᱭᱳᱰᱟᱴᱟ ᱨᱮ ᱚᱞ ᱢᱮ ᱡᱮ ᱦᱳᱢ ᱥᱴᱟᱰᱤ ᱜᱤᱫᱽᱨᱟᱹ ᱠᱚᱣᱟᱜ ᱤᱧ ᱠᱚᱨᱟᱣᱮᱫᱼᱟ ᱢᱮᱱᱛᱮ᱾ ᱮᱱᱠᱷᱟᱱ ᱚᱱᱠᱟ ᱜᱮ ᱯᱚᱠᱟᱣ ᱠᱟᱹᱫᱟᱹᱧ᱾ ᱯᱚᱠᱟᱣ ᱠᱟᱛᱮᱱ ᱠᱤᱪᱷᱩ ᱫᱤᱱ ᱯᱚᱨᱮ ᱠᱚ ᱯᱷᱳᱱ ᱟᱹᱫᱤᱧᱟ ᱠᱚ, ᱢᱮᱱᱟ ᱠᱚ, "ᱟᱢᱟᱜ ᱤᱱᱴᱟᱨᱵᱷᱤᱭᱩ ᱛᱟᱢ ᱢᱮᱱᱟᱜᱼᱟ, ᱴᱤᱪᱟᱨ ᱞᱟᱹᱜᱤᱫ ᱮᱢ ᱯᱚᱠᱟᱣ ᱟᱠᱟᱫᱼᱟ᱾" ᱮᱱᱠᱷᱟᱱ ᱴᱤᱪᱟᱨ ᱞᱟᱹᱜᱤᱫ ᱤᱧ ᱯᱚᱠᱟᱣ ᱟᱠᱟᱫᱼᱟ, ᱤᱱᱴᱟᱨᱵᱷᱤᱭᱩ ᱢᱮᱱᱟᱜᱼᱟ, ᱦᱮᱡ ᱮᱱᱟᱹᱧ᱾ ᱩᱱᱠᱩ ᱫᱚ ᱡᱚᱛᱚ ᱠᱚ ᱦᱚᱦᱚ ᱟᱠᱟᱫ ᱠᱚᱣᱟ ᱵᱟᱨᱦᱮ ᱨᱮᱱ, ᱢᱟᱱᱮ ᱚᱸᱰᱮᱱ ᱠᱚ ᱥᱴᱩᱰᱮᱱᱴ ᱡᱟᱦᱟᱸ ᱠᱚ ᱯᱚᱠᱟᱣ ᱟᱠᱟᱫᱼᱟ, ᱩᱱᱠᱩ ᱫᱚ ᱵᱟᱝᱟ᱾ ᱤᱧ ᱜᱮ ᱱᱟᱦᱟᱜ ᱚᱠᱟ ᱞᱮᱠᱟ ᱨᱮ ᱵᱟᱠᱚ ᱫᱷᱚᱨᱟᱣ ᱫᱟᱲᱮᱭᱟᱫᱤᱧᱟ, ᱠᱷᱟᱱ ᱤᱧ ᱦᱚᱸᱠᱚ ᱦᱚᱦᱚ ᱟᱠᱟᱫᱤᱧᱟ᱾ ᱛᱟᱭᱚᱢ ᱛᱮ ᱚᱸᱰᱮ ᱥᱮᱴᱮᱨ ᱠᱟᱛᱮᱱ ᱠᱚ ᱧᱮᱞᱤᱧ ᱠᱟᱱᱟ, "ᱟᱢ ᱢᱟ ᱱᱚᱰᱮ ᱠᱷᱚᱱᱮᱢ ᱯᱟᱥ ᱟᱣᱩᱴ ᱟᱠᱟᱱᱟ᱾" ᱚ, ᱦᱟᱸᱰᱮᱱᱟᱜ ᱠᱟᱛᱷᱟ ᱜᱮ ᱱᱟᱦᱟᱜ᱾ ᱦᱳᱭ᱾ ᱚᱸᱰᱮ ᱜᱮ ᱱᱟᱦᱟᱜ ᱠᱚ ᱢᱟᱥᱴᱚᱨ ᱱᱟᱦᱟᱜ ᱠᱚ ᱢᱮᱱᱮᱫ ᱫᱚ᱾ ᱮᱱᱠᱷᱟᱱ ᱚᱸᱰᱮ ᱜᱤᱧ ᱢᱟᱥᱴᱚᱨᱚᱜ ᱞᱟᱹᱜᱤᱫ ᱱᱟᱦᱟᱜ ᱤᱧ ᱪᱟᱞᱟᱣ ᱟᱠᱟᱱᱟ᱾ ᱛᱟᱭᱚᱢ ᱢᱤᱢᱤᱫ ᱦᱚᱲ ᱛᱮᱠᱚ ᱦᱚᱦᱚ ᱟᱠᱚ ᱠᱟᱱᱟ ᱰᱮᱢᱳ ᱠᱞᱟᱥ, ᱯᱟᱲᱦᱟᱣ ᱦᱚᱪᱚ ᱠᱚᱣᱟ ᱠᱚ 5 ᱢᱤᱱᱤᱴ ᱠᱟᱛᱮ᱾ ᱤᱧᱟᱹᱜ ᱥᱤᱨᱤᱭᱟᱞ ᱦᱮᱡ ᱮᱱᱟ, ᱤᱧ ᱢᱮᱛᱟᱣ ᱠᱟᱱᱟ ᱥᱟᱭᱮᱱᱥ ᱤᱧ ᱯᱟᱲᱦᱟᱣ ᱠᱚᱣᱟ᱾ ᱟᱨᱦᱚᱸᱧ ᱢᱮᱱᱟ ᱥᱟᱭᱮᱱᱥ ᱪᱮᱫ ᱤᱧ ᱯᱟᱲᱦᱟᱣ ᱠᱚᱣᱟ, ᱵᱟᱝ ᱢᱮᱛᱷ ᱤᱧ ᱯᱟᱲᱦᱟᱣ ᱠᱚᱣᱟ᱾ ᱮᱱᱠᱷᱟᱱ ᱢᱮᱛᱷ ᱦᱚᱸ ᱱᱚᱣᱟ ᱱᱤᱛᱚᱝ ᱡᱟᱦᱟᱸ ᱞᱮᱠᱟᱧ ᱞᱟᱹᱭ ᱠᱮᱜᱼᱟ ᱚᱱᱠᱟ ᱜᱤᱧ ᱞᱟᱹᱭᱟᱫ ᱠᱚᱣᱟ᱾ ᱮᱱᱠᱷᱟᱱ ᱛᱟᱭᱚᱢ ᱛᱮ ᱡᱚᱛᱚ ᱦᱚᱲᱟᱜ ᱰᱮᱢᱳ ᱠᱞᱟᱥ ᱪᱟᱵᱟᱭᱮᱱᱟ, ᱯᱟᱨᱥᱳᱱᱟᱞ ᱤᱱᱴᱟᱨᱵᱷᱤᱭᱩ ᱢᱤᱫ ᱫᱷᱟᱣ ᱠᱚ ᱦᱚᱦᱚ ᱠᱮᱜᱼᱟ᱾ ᱤᱱᱟᱹ ᱦᱤᱞᱳᱜ ᱜᱮ ᱤᱧᱟᱹᱜ ᱥᱤᱨᱤᱭᱟᱞ ᱥᱮᱴᱮᱨᱮᱱᱟ᱾ ᱩᱱᱤ ᱦᱮᱰᱢᱟᱥᱴᱟᱨ ᱢᱤᱛᱟᱹᱧ ᱠᱟᱱᱟ, "ᱛᱩ ᱴᱷᱤᱠᱮ, ᱢᱟᱱᱮ ᱟᱢ ᱠᱟᱹᱡ ᱱᱟᱥᱮᱱᱟᱜ ᱮᱢ ᱱᱟᱨᱵᱷᱟᱥ ᱧᱚᱜ ᱮᱱᱟ᱾" ᱟᱨ ᱢᱮᱱᱮᱫᱼᱟ, ᱥᱮᱬᱟ ᱥᱮᱬᱟ ᱢᱮᱴᱨᱤᱠ ᱨᱮᱢᱟ, ᱦᱟᱭ ᱥᱠᱩᱞ ᱨᱮᱢᱟ ᱢᱮᱱᱮᱫᱼᱟ, ᱥᱮᱬᱟ ᱥᱮᱬᱟ ᱠᱩᱲᱤ ᱠᱚ ᱢᱮᱱᱟᱜ ᱠᱚᱣᱟ᱾ ᱯᱟᱪᱮᱢ ᱠᱷᱟᱨᱟᱯ ᱱᱚᱡᱚᱨᱮᱢ ᱯᱚᱠᱟᱣᱟ ᱚᱱᱠᱟᱭᱟ᱾ ᱟᱢ ᱜᱤᱫᱽᱨᱟᱹ ᱯᱟᱲᱦᱟᱣ ᱠᱚᱢ, ᱦᱩᱰᱤᱧ ᱜᱤᱫᱽᱨᱟᱹ ᱢᱮᱱᱮᱫᱼᱟ᱾ ᱰᱟᱭᱨᱮᱠᱴ ᱚᱱᱠᱟᱭ ᱢᱮᱛᱟᱫ ᱫᱤᱧᱟ᱾ ᱢᱚᱱᱮ ᱛᱤᱧ ᱢᱮᱱᱟ, ᱥᱟᱲᱟ ᱤᱧ ᱯᱤᱡᱤ ᱯᱟᱥ ᱟᱣᱩᱴ ᱠᱚᱲᱟ ᱜᱤᱫᱽᱨᱟᱹ, ᱩᱱᱠᱩ ᱯᱨᱟᱭᱢᱟᱨᱤ ᱜᱤᱫᱽᱨᱟᱹᱧ ᱯᱟᱲᱦᱟᱣ ᱠᱚᱣᱟ᱾ ᱦᱮᱴ, ᱵᱮᱰᱤᱝ ᱵᱚᱥᱛᱨᱚ ᱜᱷᱮᱸᱴ ᱢᱚᱴ ᱠᱟᱛᱮᱧ ᱩᱴᱷᱟᱹᱣ ᱞᱮᱱ ᱜᱤᱧ ᱢᱮᱱᱮᱫᱼᱟ᱾ ᱛᱟᱭᱚᱢ ᱫᱚ ᱩᱴᱷᱟᱹᱣ ᱦᱮᱡ ᱮᱱᱟᱹᱧ᱾ ᱦᱮᱡ ᱮᱱᱟᱢ᱾ ᱦᱮᱡ ᱩᱛᱟᱹᱨ ᱮᱱᱟᱹᱧ᱾ ᱚᱱᱮ ᱚᱱᱠᱟ ᱠᱟᱛᱷᱟ᱾ ᱢᱟᱱᱮ ᱯᱨᱟᱭᱢᱟᱨᱤ ᱜᱤᱫᱽᱨᱟᱹ ᱦᱚᱸ ᱯᱟᱲᱦᱟᱣ ᱞᱮᱠᱚ ᱠᱷᱟᱱ ᱫᱚ ᱴᱷᱤᱠ ᱜᱮᱭᱟ᱾ ᱛᱚ ᱚᱸᱰᱮ ᱠᱟᱹᱡ ᱰᱤᱭᱩᱴᱤ ᱰᱷᱮᱨ ᱛᱟᱦᱮᱸ ᱠᱟᱱᱟ ᱚᱱᱟ ᱴᱟᱭᱤᱢ ᱨᱮ᱾ ᱱᱤᱛᱚᱝᱟᱜ ᱴᱟᱭᱤᱢ ᱨᱮᱱᱟᱜ ᱠᱟᱛᱷᱟ ᱵᱟᱹᱧ ᱢᱮᱱ ᱫᱟᱲᱮᱭᱟᱜ ᱠᱟᱱᱟ᱾ ᱛᱚ ᱚᱱᱟ ᱴᱟᱭᱤᱢ ᱨᱮ ᱥᱮᱛᱟᱜ 6ᱴᱟ ᱠᱷᱚᱱ ᱟᱹᱭᱩᱵ 9ᱴᱟ ᱦᱟᱹᱨᱤᱡ ᱫᱚ ᱟᱢ ᱰᱤᱭᱩᱴᱤ ᱨᱮᱜᱮᱢ ᱛᱟᱦᱮᱱᱟ᱾ ᱩᱱᱟᱹᱜ ᱜᱷᱟᱹᱲᱤᱡ, ᱦᱮᱸ? ᱩᱱᱟᱹᱜ ᱜᱷᱟᱹᱲᱤᱡ᱾ ᱮᱱᱠᱷᱟᱱ ᱤᱧᱟᱹᱜ ᱯᱟᱨᱥᱳᱱᱟᱞ ᱰᱮᱵᱷᱞᱚᱯᱢᱮᱱᱴ ᱵᱟᱭ ᱦᱩᱭ ᱫᱟᱲᱮᱭᱟᱜᱼᱟ, ᱠᱚᱢᱯᱤᱴᱤᱴᱤᱵᱷ ᱮᱠᱡᱟᱢ ᱠᱚ ᱞᱟᱹᱜᱤᱫ ᱵᱟᱹᱧ ᱯᱨᱤᱯᱮᱭᱟᱨ ᱫᱟᱲᱮᱭᱟᱜ ᱞᱮᱠᱟᱧ ᱵᱩᱡᱷᱟᱹᱣ ᱠᱮᱜᱼᱟ᱾ ᱚᱱᱟ ᱤᱫᱤ ᱠᱟᱛᱮ ᱚᱸᱰᱮ ᱫᱚ ᱵᱟᱹᱧ ᱢᱟᱥᱴᱚᱨ ᱞᱮᱱᱟ᱾ ᱛᱟᱭᱚᱢ ᱛᱮ ᱢᱟᱱᱮ ᱟᱹᱞᱤᱧ ᱠᱷᱚᱱ ᱦᱩᱰᱤᱧᱤᱡ ᱵᱚᱭᱦᱟ ᱵᱤᱴᱮᱠ ᱮ ᱚᱞᱚᱜ ᱠᱟᱱ ᱛᱟᱦᱮᱸᱫ, ᱩᱱᱤ ᱦᱮᱰᱢᱟᱥᱴᱟᱨᱮ ᱢᱮᱛᱟᱭ ᱠᱟᱱ ᱜᱮᱭᱟ, "ᱟᱢ ᱫᱟᱫᱟ ᱪᱮᱫ ᱮ ᱪᱮᱠᱟᱭᱟ?" ᱢᱮᱛᱟᱭ ᱠᱟᱱᱟ, "ᱚᱲᱟᱜ ᱨᱮ ᱢᱮᱱᱟᱭᱟ᱾" "ᱟᱨ ᱪᱮᱫ ᱮ ᱪᱮᱠᱟᱭᱟ ᱚᱲᱟᱜ ᱨᱮ? ᱡᱟᱦᱟᱸᱭ ᱠᱚ ᱦᱟᱺᱰᱤ ᱯᱟᱹᱣᱨᱟᱹ ᱠᱚ ᱧᱩᱭᱮᱫᱼᱟ, ᱩᱱᱠᱩ ᱥᱟᱶ ᱡᱚᱴᱟᱣ ᱠᱟᱛᱮ ᱮ ᱫᱟᱬᱟᱱᱟ, ᱟᱨ ᱪᱮᱫ ᱱᱟᱦᱟᱜ ᱮ ᱪᱮᱠᱟᱭᱟ?" ᱟᱫᱚ ᱩᱱᱠᱩ ᱟᱠᱚᱨᱮᱱ, ᱦᱳᱭ, ᱦᱩᱰᱤᱧ ᱵᱚᱭᱦᱟ ᱱᱟᱦᱟᱜ ᱵᱟᱹᱵᱩ ᱨᱮᱱ ᱡᱚᱴᱟᱣ ᱠᱚᱜᱮ ᱠᱚ ᱢᱮᱛᱟᱭ ᱠᱟᱱᱟ, ᱡᱩᱫᱤ ᱱᱚᱣᱟ ᱠᱤᱥ ᱠᱚᱞᱮᱡᱽ ᱨᱮ ᱡᱩᱫᱤ ᱩᱱᱟᱹᱜ ᱵᱮᱥ ᱯᱤᱞᱟᱭ ᱛᱟᱦᱮᱸ ᱠᱟᱱᱟ, ᱮᱱᱠᱷᱟᱱ ᱱᱤᱦᱟᱹᱛ ᱟᱡ ᱢᱚᱱᱮ ᱢᱚᱱᱮᱛᱮ ᱪᱮᱫ ᱪᱚ ᱱᱟᱦᱟᱜ ᱴᱟᱨᱜᱮᱴ ᱮ ᱫᱚᱦᱚ ᱟᱠᱟᱫ ᱜᱮᱭᱟ ᱵᱮᱥ ᱞᱟᱹᱜᱤᱫ, ᱩᱱᱤ ᱚᱱᱠᱟ ᱠᱚ ᱢᱮᱛᱟᱜ ᱫᱮᱭᱟ᱾ ᱛᱚ ᱱᱚᱜᱼᱚ ᱱᱚᱝᱠᱟ ᱡᱟᱨᱱᱤ ᱛᱟᱦᱮᱸ ᱠᱟᱱᱟ᱾ ᱱᱚᱣᱟ ᱫᱚ ᱞᱟᱥᱴ ᱠᱤᱥ ᱥᱮᱱ ᱨᱮᱱᱟᱜ ᱢᱩᱪᱟᱹᱫ ᱤᱭᱟᱹ ᱠᱟᱱᱟ᱾ ᱟᱨ ᱚᱱᱟ ᱯᱚᱨᱮ ᱫᱚ ᱵᱟᱹᱧ ᱪᱟᱞᱟᱣ ᱟᱠᱟᱱᱟ, ᱪᱤᱠᱟᱹᱛᱮ ᱟᱠᱚ ᱟᱹᱰᱤ ᱡᱳᱨ ᱠᱚ ᱪᱟᱦᱟᱣ ᱞᱮᱫᱼᱟ ᱚᱸᱰᱮ ᱤᱧ ᱴᱤᱪᱟᱨᱚᱜ ᱢᱟ ᱢᱮᱱᱛᱮ᱾ ᱟᱨ ᱦᱳᱭ ᱠᱟᱛᱮᱫ ᱟᱠᱚᱣᱟᱜ ᱠᱟᱛᱷᱟ ᱤᱧ ᱵᱟᱹᱧ ᱫᱚᱦᱚ ᱞᱮᱫᱼᱟ, ᱮᱱᱠᱷᱟᱱ ᱠᱟᱹᱡ ᱚᱱᱟ ᱢᱤᱫᱴᱤᱡ ᱫᱷᱳᱠᱟ ᱥᱤᱥᱴᱮᱢ ᱫᱷᱟᱨᱟ ᱦᱩᱭᱮᱱᱟ᱾ ᱚᱸᱰᱮ ᱪᱟᱞᱟᱜ ᱨᱮᱱᱟᱜ᱾ ᱮᱱᱠᱷᱟᱱ ᱱᱮᱛᱟᱨ ᱚᱸᱰᱮ ᱚᱠᱟ ᱞᱮᱠᱟᱢ ᱪᱟᱞᱟᱜᱼᱟ? ᱪᱟᱞᱟᱣ ᱞᱮᱱᱠᱷᱟᱱ ᱵᱮᱥᱚᱜ ᱜᱮᱭᱟ᱾ ᱟᱨ ᱢᱟᱲᱟᱝ ᱫᱚ ᱠᱤᱥ ᱨᱮᱞᱮ ᱚᱞᱚᱜ ᱠᱟᱱ ᱡᱚᱦᱚᱜ ᱫᱚ ᱵᱟᱨᱦᱮ ᱠᱚᱨᱮ ᱫᱚ ᱵᱟᱭ ᱞᱟᱹᱭ ᱥᱟᱱᱟ ᱞᱮᱭᱟ ᱡᱮ ᱠᱤᱥ ᱨᱮᱞᱮ ᱚᱞᱚᱜ ᱠᱟᱱᱟ ᱢᱮᱱᱛᱮ᱾ ᱪᱮᱫᱟᱜ ᱪᱮ ᱚᱱᱟ ᱴᱟᱭᱤᱢ ᱨᱮ ᱠᱟᱹᱡ ᱮᱡᱩᱠᱮᱥᱚᱱ, ᱢᱟᱱᱮ ᱪᱮᱫ, ᱥᱟᱸᱜᱮ ᱦᱚᱲ ᱨᱮᱱᱟᱜ ᱩᱱᱟᱹᱜ ᱤᱭᱟᱹ ᱵᱟᱭ ᱛᱟᱦᱮᱸ ᱠᱟᱱᱟ᱾ ᱩᱱᱟᱹᱜ ᱥᱟᱸᱜᱮ ᱜᱤᱫᱽᱨᱟᱹ᱾ ᱱᱤᱡᱮ ᱛᱮᱢ ᱴᱨᱟᱭ ᱠᱷᱟᱱ ᱫᱚ ᱴᱷᱤᱠ ᱜᱮᱭᱟ, ᱟᱨ ᱵᱟᱝᱠᱷᱟᱱ ᱫᱚ ᱵᱮᱠᱟᱨ ᱩᱛᱟᱹᱨᱚᱜ ᱟᱢ, ᱚᱱᱠᱟ ᱛᱟᱦᱮᱸ ᱠᱟᱱᱟ᱾ ᱟᱨ ᱱᱤᱛᱚᱝ ᱫᱚ ᱟᱹᱰᱤ ᱵᱮᱥ ᱮᱱᱟ, ᱪᱤᱠᱟᱹᱛᱮ ᱠᱚᱞᱮᱡᱽ ᱢᱤᱫ ᱥᱮᱫ ᱨᱮ ᱛᱟᱦᱮᱸᱭᱮᱱᱟ, ᱦᱟᱭ ᱥᱠᱩᱞ ᱢᱤᱫ ᱥᱮᱫ ᱨᱮ, ᱟᱨ ᱯᱨᱟᱭᱢᱟᱨᱤ ᱜᱤᱫᱽᱨᱟᱹ ᱠᱚᱣᱟᱜ ᱢᱤᱫ ᱥᱮᱫ ᱨᱮ, ᱠᱮᱢᱯᱟᱥ ᱟᱞᱟᱜᱽ ᱟᱞᱟᱜᱽ ᱮᱱᱟ᱾ ᱢᱟᱲᱟᱝ ᱫᱚ ᱢᱤᱫ ᱴᱷᱮᱱ ᱛᱟᱦᱮᱱᱚᱜ? ᱢᱤᱫ ᱴᱷᱮᱱ ᱜᱮᱞᱮ ᱛᱟᱦᱮᱸ ᱠᱟᱱᱟ᱾ ᱛᱚ ᱱᱚᱜᱼᱚ ᱱᱚᱝᱠᱟ ᱠᱟᱛᱷᱟ᱾ ᱟᱨ ᱚᱱᱟ ᱚᱱᱮ ᱠᱚ ᱢᱮᱱ ᱞᱮᱠᱟ, ᱡᱟᱱᱟᱢ ᱟᱭᱳ ᱫᱚ ᱡᱟᱦᱟᱸ ᱞᱮᱠᱟᱱ ᱨᱮᱦᱚᱸ, ᱱᱤᱫᱷᱟᱹᱱ ᱨᱮᱦᱚᱸ, ᱱᱟᱪᱟᱨ ᱨᱮᱦᱚᱸ, ᱩᱱᱤᱜᱮ ᱦᱟᱨᱟ, ᱩᱱᱤᱜᱮ ᱥᱮᱬᱟᱭ᱾ ᱛᱚ ᱚᱱᱠᱟ ᱞᱮᱠᱟᱱ ᱠᱟᱛᱷᱟ ᱜᱮ ᱛᱟᱦᱮᱸ ᱠᱟᱱᱟ ᱚᱸᱰᱮᱱᱟᱜ ᱦᱚᱸ᱾ ᱚᱱᱟ ᱵᱮᱲᱟ ᱨᱮᱫᱚ ᱞᱟᱡᱟᱣ ᱵᱩᱡᱷᱟᱹᱜ ᱠᱟᱱ ᱛᱟᱦᱮᱸᱫ᱾ ᱟᱨ ᱱᱤᱛᱚᱝ ᱫᱚ ᱱᱚᱜᱼᱚᱭ ᱱᱚᱝᱠᱟ ᱞᱮ ᱞᱟᱹᱭ ᱵᱟᱲᱟᱭᱟ, ᱤᱧ ᱦᱚᱸ ᱢᱤᱫᱴᱤᱡ ᱠᱤᱥ, ᱢᱟᱱᱮ ᱠᱚᱞᱤᱝᱜᱚ ᱤᱱᱥᱴᱤᱴᱤᱭᱩᱴ ᱚᱯᱷ ᱥᱳᱥᱟᱞ ᱥᱟᱭᱮᱱᱥᱮᱥ, ᱠᱤᱥ ᱨᱤᱱᱤᱡ ᱥᱴᱩᱰᱮᱱᱴ ᱤᱧ ᱛᱟᱦᱮᱸ ᱠᱟᱱ ᱜᱮᱭᱟ᱾ ᱯᱷᱟᱥᱴ ᱵᱮᱪ ᱮᱢᱮᱥ ᱤᱧ ᱛᱟᱦᱮᱸ ᱠᱟᱱᱟ᱾ ᱛᱚ ᱵᱮᱥ ᱵᱩᱡᱷᱟᱹᱜᱼᱟ ᱱᱚᱜᱼᱚᱭ ᱱᱚᱝᱠᱟ ᱠᱟᱛᱷᱟ᱾ ᱟᱨ ᱞᱟᱹᱭᱟᱫ ᱢᱤᱭᱟᱹᱧ ᱱᱚᱣᱟ ᱛᱟᱦᱮᱸᱱᱟ A plus B whole square ᱨᱮᱱᱟᱜ ᱥᱩᱛᱨᱚ᱾ ᱦᱮᱸ᱾ ᱚᱱᱟ ᱯᱚᱨᱮ ᱦᱮᱡ ᱮᱱᱟ A minus B whole square ᱨᱮᱱᱟᱜ ᱥᱩᱛᱨᱚᱧ ᱞᱟᱹᱭᱟᱢ ᱠᱟᱱᱟ᱾ ᱦᱮᱸ᱾ A minus B᱾ ᱦᱮᱸ᱾ ᱦᱟᱱᱟ ᱛᱟᱦᱮᱸ ᱠᱟᱱᱟ A plus B᱾ ᱦᱮᱸ᱾ A minus B, ᱤᱧ ᱠᱚᱲᱟ ᱠᱟᱱᱟ A, ᱦᱮᱸ᱾ ᱟᱢ ᱠᱩᱲᱤ ᱠᱟᱱᱟᱢ B᱾ ᱦᱮᱸ᱾ ᱢᱟᱭᱱᱟᱥ, ᱦᱮᱸ᱾ ᱦᱳᱞ ᱥᱠᱚᱭᱟᱨ᱾ ᱦᱮᱸ᱾ ᱛᱚ A minus B, ᱟᱞᱟᱝ ᱵᱷᱤᱛᱨᱤ ᱨᱮᱫᱚ ᱫᱩᱞᱟᱹᱲ ᱫᱚ ᱵᱟᱭ ᱦᱩᱭ ᱞᱮᱱᱟ ᱰᱟᱺᱜᱩᱣᱟᱹ ᱨᱮᱫᱚ᱾ ᱦᱮᱸ? ᱦᱮᱸ᱾ ᱚᱱᱟᱜᱮ ᱢᱟᱭᱱᱟᱥ ᱮᱱᱟ ᱚᱱᱟ ᱫᱚ᱾ A minus B whole square, ᱠᱤᱱᱛᱩ ᱵᱟᱯᱞᱟᱭᱮᱱᱟ ᱞᱟᱝ᱾ ᱚ ᱦᱚᱸ᱾ A minus B᱾ ᱦᱮᱸ᱾ ᱟᱞᱟᱝ ᱵᱷᱤᱛᱨᱤ ᱨᱮ ᱫᱩᱞᱟᱹᱲ ᱫᱚ ᱵᱟᱭ ᱦᱩᱭ ᱟᱠᱟᱱᱟ᱾ ᱦᱮᱸ, ᱢᱟᱱᱮ ᱢᱟᱭᱱᱟᱥ᱾ ᱦᱮᱸ᱾ ᱦᱳᱞ ᱥᱠᱚᱭᱟᱨ, ᱢᱟᱱᱮ ᱵᱟᱯᱞᱟᱭᱮᱱᱟ ᱞᱟᱝ, ᱠᱤᱱᱛᱩ ᱵᱟᱯᱞᱟᱭᱮᱱᱟ ᱞᱟᱝ᱾ ᱦᱮᱸ᱾ ᱥᱚᱢᱟᱱ A square, ᱤᱧ ᱦᱚᱸ ᱦᱚᱲ ᱠᱚ ᱧᱮᱞᱤᱧ ᱠᱷᱟᱱ ᱫᱚ ᱵᱟᱯᱞᱟ ᱟᱠᱟᱱᱟᱭ᱾ ᱯᱞᱟᱥ B square, ᱟᱢ ᱦᱚᱸ ᱦᱚᱲ ᱠᱚ ᱧᱮᱞ ᱞᱮᱢ ᱠᱷᱟᱱ ᱫᱚ ᱵᱟᱯᱞᱟ ᱟᱠᱟᱱᱟᱭ᱾ ᱢᱟᱭᱱᱟᱥ᱾ ᱢᱟᱭᱱᱟᱥ 2AB, ᱠᱤᱱᱛᱩ ᱵᱟᱯᱞᱟ ᱢᱟᱞᱟᱝ ᱵᱟᱯᱞᱟᱭᱮᱱᱟ, ᱟᱞᱟᱝ ᱵᱷᱤᱛᱨᱤ ᱨᱮ ᱢᱟᱱᱮ ᱢᱤᱥᱟᱱᱰᱟᱨᱥᱴᱮᱱᱰᱤᱝ ᱦᱩᱭᱮᱱᱟ, ᱵᱷᱤᱱᱟᱹ ᱵᱷᱤᱱᱤ ᱞᱟᱝ ᱛᱟᱦᱮᱸᱭᱮᱱᱟ᱾ ᱟᱢᱮᱢ ᱛᱟᱦᱮᱸᱭᱮᱱᱟ ᱦᱟᱱᱟ ᱨᱟᱸᱪᱤ ᱥᱮᱫ ᱨᱮ, ᱤᱧᱤᱧ ᱛᱟᱦᱮᱸᱭᱮᱱᱟ ᱡᱟᱢᱥᱮᱫᱽᱯᱩᱨ ᱥᱮᱫ ᱨᱮ᱾ ᱵᱷᱤᱱᱟᱹ ᱵᱷᱤᱱᱟᱹ ᱞᱟᱝ ᱛᱟᱦᱮᱸᱭᱮᱱ ᱠᱷᱟᱱ ᱟᱞᱟᱝ ᱨᱮᱱ ᱫᱚ ᱜᱤᱫᱽᱨᱟᱹ ᱠᱚᱫᱚ ᱵᱟᱹᱱᱩᱜ ᱠᱚᱣᱟ᱾ ᱢᱟᱭᱱᱟᱥ 2AB, A square plus B square minus 2AB᱾ ᱮᱱᱠᱷᱟᱱ ᱥᱩᱛᱨᱚ ᱪᱮᱫ ᱦᱩᱭᱮᱱᱟ? A minus B ᱨᱮ whole square equal to A square plus B square minus 2AB᱾ ᱵᱩᱡᱷᱟᱹᱣ ᱱᱟᱢ ᱪᱮ ᱵᱟᱝ? ᱵᱩᱡᱷᱟᱹᱣ ᱱᱟᱢ? ᱵᱟᱝ᱾ ᱵᱩᱡᱷᱟᱹᱣ ᱮᱱᱟ᱾ ᱵᱩᱡᱷᱟᱹᱣ ᱱᱟᱢ ᱛᱚ? ᱦᱮᱸ᱾ ᱱᱚᱜᱼᱚᱭ ᱱᱚᱝᱠᱟ ᱛᱟᱦᱮᱸ ᱠᱟᱱᱟ ᱱᱚᱣᱟ ᱯᱷᱚᱨᱢᱩᱞᱟ᱾ ᱵᱟᱨᱭᱟ ᱯᱷᱚᱨᱢᱩᱞᱟ ᱦᱩᱭᱱᱟ᱾ ᱟᱨ ᱢᱤᱫᱴᱤᱡ ᱠᱟᱛᱷᱟ, ᱛᱷᱟᱨᱰ ᱯᱷᱚᱨᱢᱩᱞᱟ ᱱᱤᱛᱚᱝ ᱫᱚᱞᱟᱝ ᱦᱤᱡᱩᱜᱼᱟ᱾ ᱪᱮᱫ ᱤᱧ ᱢᱮᱛᱟᱢᱟ, third formula, A square minus B square ᱨᱮᱱᱟᱜ ᱯᱷᱚᱨᱢᱩᱞᱟ᱾ ᱦᱟᱱᱟ ᱵᱟᱨᱭᱟ ᱯᱷᱚᱨᱢᱩᱞᱟ ᱛᱟᱦᱮᱸᱱᱟ, A square plus B square whole square, ᱵᱟᱝ, A plus B. A plus B ᱨᱚ ᱦᱳᱞ ᱥᱠᱚᱭᱟᱨ ᱢᱤᱫᱴᱤᱡ ᱛᱟᱦᱮᱸᱱᱟ, A minus B ᱨᱚ ᱦᱳᱞ ᱥᱠᱚᱭᱟᱨ ᱢᱤᱫᱴᱤᱡ ᱛᱟᱦᱮᱸᱱᱟ, ᱟᱨ ᱢᱤᱫᱴᱤᱡ ᱛᱷᱟᱨᱰ ᱯᱷᱚᱨᱢᱩᱞᱟ ᱦᱩᱭᱩᱜ ᱠᱟᱱᱟ A square minus B square᱾ ᱢᱚᱱᱮ ᱠᱚᱨᱚ ᱟᱯᱮ ᱚᱲᱟᱜ ᱨᱮ ᱵᱟᱨᱭᱟ ᱠᱩᱲᱤ ᱢᱮᱱᱟᱜ ᱵᱤᱱᱟ, ᱦᱮᱸ? ᱵᱟᱨᱭᱟ ᱠᱩᱲᱤ ᱢᱮᱱᱟᱜ ᱵᱤᱱ ᱠᱷᱟᱱ ᱟᱹᱵᱤᱱ ᱵᱷᱤᱱᱟᱹ ᱵᱷᱤᱱᱟᱹ ᱠᱚᱲᱟ ᱴᱷᱮᱱ ᱵᱤᱱ ᱡᱟᱶᱟᱭᱚᱜᱼᱟ ᱪᱮ ᱵᱟᱝ? ᱪᱮ ᱢᱤᱫᱴᱤᱡ ᱠᱚᱲᱟ ᱨᱮᱵᱤᱱ ᱡᱟᱶᱟᱭᱚᱜᱼᱟ? ᱚᱱᱠᱟ ᱢᱟ ᱵᱟᱝ᱾ ᱮᱱᱠᱷᱟᱱ ᱫᱚ A square minus B square ᱨᱮᱱᱟᱜ ᱯᱷᱚᱨᱢᱩᱞᱟ ᱦᱩᱭᱩᱜ ᱠᱟᱱᱟ, ᱠᱷᱟᱱ ᱵᱟᱨᱭᱟ ᱠᱩᱲᱤ ᱢᱮᱱᱟᱜ ᱵᱤᱱᱟ, ᱵᱟᱨᱭᱟ ᱟᱹᱛᱩ ᱨᱮᱵᱤᱱ ᱡᱟᱶᱟᱭᱚᱜᱼᱟ, ᱵᱷᱤᱱᱟᱹ ᱵᱷᱤᱱᱟᱹ ᱵᱤᱱ ᱡᱟᱶᱟᱭᱚᱜᱼᱟ᱾ ᱟᱢᱤᱧ ᱟᱹᱜᱩ ᱠᱮᱫ ᱢᱮᱭᱟ ᱤᱧ, ᱟᱨ ᱟᱢᱤᱡ ᱵᱚᱭᱦᱟ ᱱᱟᱦᱟᱜ ᱠᱩᱲᱤ ᱡᱟᱦᱟᱸᱭ ᱜᱮ ᱱᱟᱦᱟᱜ ᱢᱮᱱᱟᱭᱟ, ᱩᱱᱤ ᱡᱟᱶᱟᱭᱚᱜᱼᱟ ᱟᱨ ᱢᱤᱫᱴᱤᱡ ᱠᱚᱲᱟ ᱴᱷᱮᱱ᱾ ᱢᱚᱱᱮ ᱠᱚᱨᱚ ᱟᱞᱟᱝ ᱫᱚ ᱰᱟᱺᱜᱩᱣᱟᱹ ᱨᱮᱞᱟᱝ ᱫᱩᱞᱟᱹᱲ ᱠᱮᱫ ᱛᱮ ᱟᱞᱟᱝ, ᱪᱮᱫ ᱤᱧ ᱢᱮᱛᱟᱢᱟ, ᱱᱟᱯᱟᱭ ᱵᱩᱯᱩᱡᱷᱟᱹᱣ ᱢᱮᱱᱟᱜᱼᱟ, ᱦᱮᱸ? ᱮᱱᱠᱷᱟᱱ ᱟᱞᱟᱝ ᱢᱤᱫ ᱴᱷᱮᱱ ᱜᱮᱞᱟᱝ ᱛᱟᱦᱮᱸᱭᱮᱱᱟ᱾ ᱟᱨ ᱦᱟᱹᱱᱠᱤᱱ ᱟᱨ ᱵᱟᱨᱭᱟ ᱫᱚ ᱪᱮᱫ ᱠᱚᱨᱮ ᱪᱚᱝ ᱱᱟᱥᱮ ᱱᱟᱥᱮ ᱮᱴᱠᱮᱴᱚᱬᱮ ᱦᱩᱭᱩᱜᱼᱟ, ᱮᱱᱠᱷᱟᱱ ᱩᱱᱠᱤᱱ ᱫᱚ ᱢᱤᱫ ᱴᱷᱮᱱ ᱫᱚ ᱵᱟᱹᱠᱤᱱ ᱛᱟᱦᱮᱱ ᱠᱟᱱᱟ, ᱠᱤᱱᱛᱩ ᱵᱟᱯᱞᱟ ᱠᱟᱱᱟ ᱠᱤᱱ᱾ ᱚᱱᱮ ᱚᱱᱟᱜᱮ ᱱᱚᱣᱟ ᱯᱷᱚᱨᱢᱩᱞᱟᱭ ᱢᱮᱱ ᱠᱮᱜᱼᱟ, A square minus B square equal to, ᱟᱞᱟᱝ ᱢᱤᱫ ᱴᱷᱮᱱ ᱢᱮᱱᱟᱜ ᱞᱟᱝᱟ, A plus B whole into, ᱦᱟᱹᱱᱠᱤᱱ ᱚᱱᱠᱟ ᱜᱮ ᱟᱞᱟᱜᱽ ᱟᱞᱟᱜᱽ ᱢᱮᱱᱟᱜ ᱠᱤᱱᱟ, ᱠᱤᱱᱛᱩ ᱵᱟᱯᱞᱟ ᱟᱠᱟᱱᱟ ᱠᱤᱱ᱾ A plus B whole into A minus B᱾ ᱵᱩᱡᱷᱟᱹᱣ ᱱᱟᱢ ᱪᱮ ᱵᱟᱝ? ᱦᱮᱸ, ᱟᱞᱟᱝᱟᱜ ᱯᱞᱟᱥ ᱨᱮ ᱛᱟᱦᱮᱸᱭᱮᱱᱟ, ᱟᱹᱠᱤᱱᱟᱜ ᱢᱟᱭᱱᱟᱥ ᱨᱮ ᱢᱟᱭᱱᱟᱥ ᱨᱮ ᱛᱟᱦᱮᱱᱟ, ᱠᱤᱱᱛᱩ ᱤᱱᱴᱩ ᱨᱮ ᱛᱟᱦᱮᱸᱭᱮᱱᱟ᱾ ᱦᱮᱸ, ᱤᱱᱴᱩ᱾ ᱟᱵᱚ ᱢᱤᱫ ᱴᱷᱮᱱ ᱜᱮ ᱢᱮᱱᱟᱜ ᱵᱚᱱᱟ᱾ ᱦᱮᱸ᱾ ᱯᱮᱲᱟ ᱠᱟᱱ ᱜᱮᱭᱟ ᱵᱚᱱ᱾ ᱯᱮᱲᱟ ᱵᱟᱠᱷᱟᱱ ᱫᱚ ᱵᱚᱭᱦᱟ ᱠᱟᱱ᱾ ᱦᱳᱭ, ᱚᱱᱟᱜᱮ ᱚᱱᱟ ᱯᱷᱚᱨᱢᱩᱞᱟᱧ ᱞᱟᱹᱭ ᱠᱮᱜᱼᱟ᱾ ᱦᱮᱸ᱾ ᱛᱚ ᱱᱚᱜᱼᱚ ᱱᱚᱝᱠᱟ ᱯᱮᱭᱟ ᱯᱷᱚᱨᱢᱩᱞᱟ᱾ ᱟᱨ ᱵᱷᱤᱰᱤᱭᱳ ᱟᱹᱰᱤ ᱡᱤᱞᱤᱧᱚᱜ ᱠᱟᱱ ᱛᱟᱵᱚᱱᱟ, ᱟᱹᱭᱩᱵ ᱦᱚᱸ ᱟᱹᱭᱩᱵ ᱤᱫᱤᱭᱮᱱᱟ᱾ ᱱᱤᱛᱚᱝ ᱢᱚᱨᱱᱤᱝ ᱥᱤᱯᱴ ᱰᱤᱭᱩᱴᱤ ᱪᱟᱹᱞᱩ ᱟᱠᱟᱱ ᱤᱫᱤᱛᱮ ᱚᱱᱠᱟ ᱴᱟᱭᱤᱢ ᱵᱟᱭ ᱧᱟᱢᱚᱜ ᱠᱟᱱᱟ ᱵᱷᱤᱰᱤᱭᱳ ᱵᱮᱱᱟᱣ ᱨᱮᱱᱟᱜ᱾ ᱟᱨ ᱱᱚᱜᱼᱚᱭ ᱱᱚᱝᱠᱟ ᱛᱟᱦᱮᱸ ᱠᱟᱱᱟ᱾ ᱟᱨ ᱱᱩᱭ ᱢᱟᱰᱟᱢ ᱦᱚᱸ ᱫᱟᱠᱟ ᱠᱚᱭ ᱪᱚᱸᱫᱟ ᱧᱚᱜᱟ᱾ ᱟᱨ ᱱᱚᱝᱠᱟ ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ? ᱠᱚᱢᱮᱱᱴ ᱠᱟᱛᱮ ᱞᱟᱹᱭ ᱯᱮ ᱛᱟᱵᱚᱱ᱾ ᱟᱨ ᱡᱟᱦᱟᱱᱟᱜ ᱜᱮ ᱱᱟᱦᱟᱜ ᱵᱷᱩᱞ ᱛᱚᱛᱛᱷᱚ ᱮᱢ ᱟᱠᱟᱱᱟ ᱱᱚᱣᱟ ᱵᱷᱤᱰᱤᱭᱳ ᱨᱮ, ᱡᱩᱫᱤ ᱚᱱᱠᱟ ᱱᱟᱦᱟᱜ ᱩᱭᱦᱟᱹᱨ ᱟᱯᱮ, ᱵᱤᱪᱟᱹᱨ ᱟᱯᱮ, ᱮᱱᱠᱷᱟᱱ ᱟᱹᱞᱤᱧ ᱥᱮᱫ ᱠᱷᱚᱱ ᱤᱠᱟᱹ ᱞᱤᱧ ᱠᱷᱚᱡᱚᱜᱼᱟ᱾ ᱤᱠᱟᱹ ᱠᱟᱹᱞᱤᱧ ᱯᱮ᱾ ᱡᱟᱦᱟᱱᱟᱜ ᱤᱧᱟᱹᱜ ᱢᱚᱱᱮ ᱨᱮ ᱩᱯᱚᱞᱚᱵᱽᱫᱷᱤ ᱦᱮᱡ ᱟᱠᱟᱱᱟ, ᱟᱨ ᱡᱟᱦᱟᱸ ᱛᱤᱱᱟᱹᱜ ᱤᱧᱟᱹᱜ ᱮᱠᱥᱯᱮᱨᱤᱭᱮᱱᱥ ᱢᱮᱱᱟᱜᱼᱟ, ᱥᱴᱟᱰᱤ ᱨᱮᱱᱟᱝ ᱦᱩᱭᱮᱱ, ᱟᱨ ᱵᱟᱝᱠᱷᱟᱱ ᱡᱟᱦᱟᱸ ᱠᱤᱥ ᱠᱚᱞᱮᱡᱽ ᱨᱮᱱᱟᱝ ᱠᱟᱛᱷᱟᱧ ᱞᱟᱹᱭ ᱠᱮᱜᱼᱟ, ᱡᱩᱫᱤ ᱱᱤᱛᱚᱝᱟᱜ ᱛᱤᱱᱟᱹᱜ ᱯᱚᱨᱤᱵᱚᱨᱛᱚᱱ ᱟᱠᱟᱱᱟ ᱵᱟᱹᱧ ᱵᱟᱲᱟᱭ ᱟᱠᱟᱫᱼᱟ᱾ ᱛᱚ ᱱᱚᱜᱼᱚᱭ ᱱᱚᱝᱠᱟ ᱛᱟᱦᱮᱸ ᱠᱟᱱᱟ ᱛᱮᱦᱮᱧᱟᱜ ᱵᱞᱚᱜ ᱵᱷᱤᱰᱤᱭᱳ᱾ ᱟᱨ ᱱᱟᱯᱟᱭ ᱯᱮ ᱵᱩᱡᱷᱟᱹᱣ ᱟᱠᱟᱫ ᱠᱷᱟᱱ ᱛᱟᱵᱚᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱠᱟᱜ ᱯᱮ᱾ ᱟᱨ ᱠᱤᱥ ᱨᱮᱱ ᱡᱟᱦᱟᱸᱭ ᱜᱮ ᱵᱚᱭᱦᱟ ᱠᱚ ᱛᱟᱵᱚᱱ ᱢᱮᱱᱟᱜ ᱯᱮᱭᱟ, ᱧᱮᱞᱮᱫ ᱠᱷᱟᱱ ᱯᱮ, ᱥᱟᱵᱥᱠᱨᱟᱭᱤᱵ ᱠᱟᱜ ᱯᱮ ᱛᱟᱵᱚᱱ᱾ ᱟᱵᱚᱣᱟᱜ ᱪᱮᱱᱮᱞ ᱠᱟᱱᱟ, ᱟᱵᱚ ᱠᱤᱥ ᱯᱷᱮᱢᱤᱞᱤ ᱨᱮᱱ ᱢᱮᱢᱵᱚᱨ ᱠᱟᱱᱟ ᱵᱚᱱ᱾ ᱟᱨ ᱟᱵᱚᱣᱟᱜ ᱪᱮᱱᱮᱞ ᱵᱷᱟᱹᱵᱤ ᱠᱟᱛᱮᱱ ᱜᱮ ᱥᱟᱵᱥᱠᱨᱟᱭᱤᱵ ᱠᱟᱜ ᱯᱮ ᱛᱟᱵᱚᱱ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱢᱩᱪᱟᱹᱫ ᱨᱮ ᱟᱹᱞᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱡᱚᱦᱟᱨ ᱜᱮ᱾